ᱥᱟᱱᱟᱢ ᱜᱟᱛᱮ ᱠᱚ, ᱥᱟᱹᱜᱩᱱ ᱥᱤᱸᱜᱟᱹᱲ᱾ ᱟᱹᱞᱤᱧ ᱛᱮᱦᱮᱧ ᱢᱤᱫᱴᱮᱡ ᱴᱚᱯᱤᱠ ᱟᱹᱜᱩ ᱠᱟᱛᱮ ᱞᱤᱧ ᱦᱮᱡ ᱟᱠᱟᱱᱟ, ᱡᱟᱦᱟᱸ ᱟᱵᱚᱣᱟᱜ ᱚᱞᱪᱤᱠᱤ ᱚᱞ᱾ ᱡᱟᱦᱟᱸᱭ ᱜᱮ ᱢᱮᱥᱮᱡᱽ ᱨᱮᱵᱤᱱ ᱵᱷᱮᱡᱟᱭᱟ, ᱪᱮ ᱢᱮᱥᱮᱧᱡᱟᱨ ᱛᱮ, ᱦᱳᱣᱟᱴᱥᱮᱯ ᱨᱮ, ᱭᱟ ᱯᱷᱤᱨ ᱟᱹᱵᱤᱱᱟᱜ ᱠᱚᱱᱴᱮᱠᱴ ᱨᱮᱵᱤᱱ ᱥᱮᱵᱷ ᱫᱟᱲᱮᱭᱟᱜᱼᱟ ᱚᱞᱪᱤᱠᱤ ᱛᱮ᱾ ᱛᱚ ᱚᱠᱟ ᱞᱮᱠᱟ ᱵᱤᱱ ᱵᱮᱵᱷᱟᱨ ᱫᱟᱲᱮᱭᱟᱜᱼᱟ ᱚᱞᱪᱤᱠᱤ ᱜᱮ ᱛᱟᱵᱚᱱ᱾ ᱢᱟᱲᱟᱝ ᱞᱤᱧ ᱟᱹᱜᱩ ᱞᱮᱫᱼᱟ ᱚᱞᱪᱤᱠᱤ ᱯᱷᱚᱱᱴ ᱛᱮ ᱰᱤᱡᱟᱭᱤᱱ᱾ ᱛᱚ ᱰᱤᱡᱟᱭᱤᱱ ᱢᱟ ᱰᱤᱡᱟᱭᱤᱱ, ᱚᱱᱟ ᱢᱟ ᱤᱝᱞᱤᱥ ᱠᱚᱛᱮ ᱦᱚᱸᱵᱤᱱ ᱴᱟᱭᱤᱯ ᱫᱟᱲᱮᱭᱟᱜᱼᱟ, ᱯᱤᱠᱥᱮᱞᱮᱵ ᱨᱮ ᱛᱟᱦᱮᱸ ᱠᱟᱱᱟ, ᱚᱱᱟ ᱫᱚ ᱵᱷᱤᱱᱟᱹ ᱛᱟᱦᱮᱸ ᱠᱟᱱᱟ᱾ ᱛᱚ ᱱᱚᱣᱟ ᱫᱚ ᱟᱹᱵᱤᱱ ᱯᱩᱨᱟᱹ ᱚᱞᱪᱤᱠᱤ ᱛᱮᱜᱮ ᱵᱤᱱ ᱚᱞ ᱫᱟᱲᱮᱭᱟᱜᱼᱟ᱾ ᱛᱚ ᱱᱚᱣᱟ ᱟᱵᱚ ᱵᱷᱟᱨᱚᱛᱤᱭᱚ ᱵᱷᱟᱥᱟ ᱡᱟᱦᱟᱸ ᱢᱮᱱᱟᱜᱼᱟ, 22 ᱞᱮᱝᱜᱩᱭᱮᱡᱽ, ᱛᱚ ᱚᱱᱟᱨᱮ ᱟᱵᱚ ᱚᱞᱪᱤᱠᱤ ᱦᱚᱸ ᱥᱮᱞᱮᱫ ᱢᱮᱱᱟᱜᱼᱟ᱾ ᱛᱚ ᱚᱱᱟ ᱥᱟᱶᱛᱮ ᱢᱤᱫᱴᱮᱡ ᱮᱯᱥ ᱨᱮ ᱡᱮᱛᱮ ᱞᱮᱝᱜᱩᱭᱮᱡᱽ ᱠᱚ ᱥᱟᱢᱵᱟᱣ ᱠᱟᱜᱼᱟ᱾ ᱛᱚ ᱚᱱᱟ ᱮᱯᱥ ᱵᱟᱨᱮ ᱛᱮᱞᱤᱧ ᱞᱟᱹᱭ ᱟᱵᱚᱱᱟ᱾ ᱢᱟᱲᱟᱝ ᱨᱮ ᱪᱟᱞᱟᱜᱼᱟ ᱯᱞᱮ ᱥᱴᱳᱨ᱾ ᱯᱞᱮ ᱥᱴᱳᱨ ᱵᱚᱞᱚᱱᱟ᱾ ᱯᱞᱮ ᱥᱴᱳᱨ ᱨᱮᱵᱚ ᱪᱮᱛᱟᱱ ᱨᱮᱵᱚ ᱚᱞᱟ ᱥᱣᱟᱞᱮᱠ᱾ ᱥᱣᱟᱞᱮᱠ ᱠᱟᱛᱮ ᱮᱯᱥ ᱢᱮᱱᱟᱜᱼᱟ᱾ ᱰᱮ ᱠᱤᱵᱳᱨᱰ ᱥᱣᱟᱞᱮᱠ᱾ ᱪᱮᱛᱟᱱ ᱨᱮᱵᱚ ᱠᱞᱤᱠᱟ᱾ ᱱᱚᱰᱮ ᱤᱱᱥᱴᱚᱞ ᱮ ᱢᱮᱱᱮᱫᱼᱟ᱾ ᱱᱚᱰᱮ ᱤᱱᱥᱴᱚᱞᱟ᱾ ᱰᱷᱮᱨ ᱞᱟᱹᱴᱩᱜᱼᱟ, 9 MB ᱨᱮᱱᱟᱜ ᱠᱟᱱᱟ᱾ ᱤᱱᱥᱴᱚᱞ ᱮ ᱞᱟᱹᱭᱮᱫᱼᱟ᱾ ᱯᱮᱱᱰᱤᱝ ᱜᱮ ᱪᱟᱞᱟᱜ ᱠᱟᱱᱟ, ᱤᱱᱥᱴᱚᱞᱚᱜ ᱠᱟᱱᱟ᱾ ᱱᱟᱥᱮᱱᱟᱜ MB ᱨᱮᱱᱟᱜ ᱠᱟᱱᱟ, ᱰᱷᱮᱨ ᱞᱟᱹᱴᱩᱣᱟᱜ ᱫᱚ ᱵᱟᱝ ᱠᱟᱱᱟ᱾ ᱟᱹᱰᱤ ᱟᱹᱰᱤ ᱮᱯᱥ ᱢᱮᱱᱟᱜᱼᱟ ᱚᱞᱪᱤᱠᱤᱭᱟᱜ, ᱢᱮᱱᱠᱷᱟᱱ ᱩᱱᱟᱹᱜ ᱱᱟᱥᱮ ᱱᱟᱥᱮᱱᱟᱜ ᱴᱩᱰᱟᱹᱜ ᱠᱚ ᱮᱢᱟᱱ ᱠᱚ ᱩᱱᱟᱹᱜ ᱵᱮᱥ ᱛᱮ ᱵᱟᱠᱚ ᱫᱮᱠᱷᱟᱣ ᱟᱠᱟᱫᱼᱟ, ᱵᱮᱥ ᱵᱟᱭ ᱠᱟᱹᱢᱤᱭᱟ᱾ ᱛᱚ ᱱᱚᱣᱟ ᱨᱮᱫᱚ ᱡᱚᱛᱚ ᱞᱮᱠᱟᱱᱟᱜ ᱢᱮᱱᱥᱮᱱ ᱢᱮᱱᱟᱜᱼᱟ᱾ ᱟᱹᱵᱤᱱᱟᱜ ᱚᱦᱚᱫ ᱠᱚ, ᱢᱩ ᱴᱩᱰᱟᱹᱜ, ᱜᱟᱹᱦᱞᱟᱹ ᱴᱩᱰᱟᱹᱜ, ᱡᱟᱦᱟᱸ ᱢᱮᱱᱥᱮᱱ ᱡᱚᱛᱚ ᱞᱮᱠᱟᱱᱟᱜ ᱢᱮᱱᱟᱜᱼᱟ᱾ ᱟᱹᱞᱤᱧ ᱦᱚᱸᱞᱤᱧ ᱵᱮᱵᱷᱟᱨᱟ ᱱᱚᱣᱟ ᱜᱮ ᱛᱟᱦᱮᱱ᱾ ᱤᱱᱥᱴᱚᱞᱚᱜ ᱠᱟᱱᱟ᱾ ᱳᱯᱮᱱ ᱠᱟᱛᱮ ᱵᱚᱱ ᱧᱮᱞᱟ ᱚᱠᱟ ᱞᱮᱠᱟ᱾ ᱮᱯᱥ ᱮ ᱠᱟᱹᱢᱤᱭᱟ᱾ Allows wallet to make and manage phone calls. Allows wallet to access this device location. Allows wallet to access photos, media and file. ᱱᱚᱰᱮ ᱧᱮᱞ ᱵᱤᱱ, ᱡᱚᱛᱚ ᱞᱮᱠᱟᱱᱟᱜ ᱫᱮᱠᱷᱟᱣᱮᱫ ᱠᱚᱣᱟ ᱱᱚᱰᱮ ᱠᱷᱚᱱᱟᱜ᱾ ᱤᱝᱞᱤᱥ, ᱦᱤᱱᱫᱤ, ᱡᱚᱛᱚ ᱯᱷᱚᱱᱴ ᱢᱮᱱᱟᱜ ᱠᱚᱣᱟ, ᱭᱟᱱᱤ ᱠᱤ ᱟᱹᱵᱤᱱᱟᱜ 22ᱴᱤ ᱞᱮᱝᱜᱩᱭᱮᱡᱽ ᱡᱟᱦᱟᱸ ᱢᱮᱱᱟᱜᱼᱟ ᱵᱷᱟᱨᱚᱛᱤᱭᱚ ᱵᱷᱟᱥᱟ᱾ ᱞᱟᱛᱟᱨ ᱥᱮᱫ ᱨᱮ ᱟᱵᱚᱱᱟᱜ ᱢᱮᱱᱟᱜᱼᱟ ᱚᱞᱪᱤᱠᱤ, ᱥᱟᱱᱛᱟᱲᱤ, ᱢᱩᱪᱟᱹᱫ ᱫᱷᱟᱨᱟ ᱥᱮᱫ ᱨᱮ ᱢᱮᱱᱟᱜᱼᱟ, ᱞᱟᱛᱟᱨ ᱥᱮᱫ ᱨᱮ ᱱᱚᱣᱟ᱾ ᱛᱚ ᱱᱩᱠᱩ ᱫᱚ ᱱᱚᱝᱠᱟ ᱨᱮᱜᱮ ᱦᱩᱭᱩᱜᱼᱟ᱾ ᱤᱱᱟᱹ ᱯᱚᱨᱮ ᱞᱟᱛᱟᱨ ᱨᱮ ᱱᱚᱰᱮ ᱢᱮᱱᱟᱜᱼᱟ, ᱚᱱᱟᱨᱮ ᱛᱟᱵᱚᱱ ᱱᱚᱰᱮ ᱴᱤᱠ ᱦᱩᱭᱩᱜᱼᱟ ᱱᱚᱰᱮ᱾ ᱱᱚᱰᱮ ᱴᱤᱠ ᱠᱟᱛᱮᱫ ᱞᱟᱦᱟ ᱥᱮᱫ ᱪᱟᱞᱟᱜ ᱨᱮᱱᱟᱜ ᱱᱚᱰᱮ ᱮᱨᱳ ᱢᱮᱱᱟᱜᱼᱟ, ᱚᱸᱰᱮ ᱵᱚ ᱫᱟᱵᱟ᱾ ᱱᱚᱰᱮ ᱠᱩᱞᱤ ᱠᱟᱱᱟ ᱢᱮᱱᱮᱡᱽ ᱠᱤᱵᱳᱨᱰ᱾ ᱢᱮᱱᱮᱡᱽ ᱠᱤᱵᱳᱨᱰ ᱨᱮ ᱥᱚᱞᱮᱠ, ᱭᱟᱱᱤ ᱠᱤ ᱯᱮᱭᱟ ᱱᱚᱢᱵᱚᱨᱟᱜ ᱡᱟᱦᱟᱸ, ᱱᱚᱰᱮ ᱠᱩᱞᱤ ᱠᱟᱱᱟ, this input method may be able to collect all the text that you type, including personal data like passwords and credit card number. It comes from the app Swalek. Use this input method. Okay. After a reboot, this app can't start until you unlock your phone. Okay. ᱞᱟᱦᱟ ᱥᱮᱫ ᱵᱚ ᱪᱟᱞᱟᱜᱼᱟ᱾ ᱞᱟᱛᱟᱨ ᱨᱮ ᱠᱩᱞᱤ ᱠᱟᱱᱟᱭ 22ᱴᱤ language. You are already used. ᱛᱚᱵᱮ ᱤᱭᱩᱡᱽ ᱫᱟᱲᱮᱭᱟᱜᱼᱟ ᱢᱮᱱᱮᱫᱼᱟᱭ᱾ ᱛᱚ ᱦᱟᱯᱮ ᱥᱮ ᱵᱚ ᱴᱨᱟᱭᱟ ᱡᱟᱦᱟᱱᱟᱜ ᱜᱮ᱾ ᱜᱩᱜᱩᱞ ᱵᱚ ᱵᱚᱞᱚᱱᱟ, ᱜᱟᱱᱚᱜ ᱠᱟᱱᱟ ᱪᱮ ᱵᱟᱝ ᱧᱮᱞᱮᱫᱼᱟ ᱵᱚ᱾ ᱱᱚᱜᱼᱚᱭ ᱫᱮᱠᱷᱟᱣ ᱜᱚᱫ ᱠᱮᱜᱼᱟᱭ, ᱡᱮᱛᱮᱱᱟᱜ ᱫᱮᱠᱷᱟᱣ ᱜᱚᱫ ᱠᱮᱜᱼᱟ᱾ ᱱᱚᱰᱮ ᱵᱤᱱ ᱚᱞᱪᱤᱠᱤ ᱛᱮᱵᱤᱱ ᱴᱟᱭᱤᱯ ᱫᱟᱲᱮᱭᱟᱜᱼᱟ᱾ ᱱᱚᱜᱼᱚ ᱱᱚᱝᱠᱟ ᱡᱮᱛᱮ ᱞᱮᱠᱟᱱ ᱢᱩ ᱴᱩᱰᱟᱹᱜ ᱜᱟᱞ ᱴᱩᱰᱟᱹᱜ ᱡᱚᱛᱚ ᱞᱮᱠᱟᱱ ᱠᱚ ᱢᱮᱱᱟᱜ ᱠᱚᱣᱟ᱾ ᱱᱚᱢᱵᱚᱨ ᱠᱚ ᱢᱮᱱᱟᱜ ᱠᱚᱣᱟ 1, 2, 3, 4, ᱡᱚᱛᱚ ᱞᱮᱠᱟᱛᱮ ᱢᱮᱥᱮᱡᱽ ᱠᱚ, ᱠᱚᱱᱴᱮᱠᱴ ᱠᱚ ᱡᱚᱛᱚ ᱵᱤᱱ ᱥᱮᱵᱷ ᱫᱟᱲᱮᱭᱟᱠᱚᱣᱟ᱾ ᱱᱤᱭᱟᱹ ᱠᱚ ᱞᱟᱹᱭ ᱠᱟᱛᱮ ᱜᱮ ᱟᱹᱞᱤᱧᱟᱜ ᱵᱤᱫᱟᱹᱭ ᱞᱤᱧ ᱦᱟᱛᱟᱣᱟ᱾ ᱟᱭᱢᱟ ᱥᱟᱨᱦᱟᱣ ᱡᱚᱛᱚ ᱠᱚ ᱧᱮᱧᱮᱞᱤᱭᱟᱹ ᱠᱚ᱾ ᱟᱨᱚ ᱱᱟᱣᱟ ᱱᱟᱣᱟ ᱴᱚᱯᱤᱠ ᱞᱟᱹᱜᱤᱫ ᱛᱮ ᱥᱟᱵᱥᱠᱨᱟᱭᱤᱵ ᱠᱟᱜᱼᱟ ᱵᱚ ᱡᱟᱦᱟᱸᱭ ᱱᱟᱣᱟ ᱠᱚ ᱫᱚ ᱟᱹᱞᱤᱧᱟᱜ ᱪᱮᱱᱮᱞ, ᱟᱨᱦᱚᱸ ᱞᱤᱧ ᱟᱹᱜᱩ ᱟᱵᱚᱱᱟ ᱱᱟᱣᱟ ᱱᱟᱣᱟ ᱵᱷᱤᱰᱤᱭᱳ᱾ ᱟᱭᱢᱟ ᱥᱟᱨᱦᱟᱣ᱾